ᱢᱤᱫ ᱟᱭᱳ ᱦᱚᱲ ᱵᱟᱵᱟ ᱨᱮᱭᱟᱜ ᱜᱤᱫᱽᱨᱟᱹ ᱥᱟᱵ ᱠᱟᱛᱮᱫ ᱟᱡᱵᱮᱥᱴᱚᱨ ᱞᱟᱛᱟᱨ ᱨᱮ 2 ᱥᱮᱨᱢᱟ ᱦᱩᱭᱱᱟᱭ ᱟᱡᱟᱜ ᱡᱤᱭᱚᱱ ᱰᱷᱚᱸᱜᱟᱭ ᱞᱟᱲᱟᱣᱮᱫᱼᱟ᱾ ᱟᱡ ᱴᱷᱮᱱ ᱪᱮᱫ ᱦᱚᱸ ᱟᱹᱥᱩᱞᱚᱜ ᱞᱟᱹᱜᱤᱫ ᱥᱚᱝᱥᱟᱫᱷᱚᱱ ᱵᱟᱹᱱᱩᱜᱼᱟ, ᱪᱮ ᱪᱟᱥᱵᱟᱥ ᱢᱮᱱᱟᱜᱼᱟ, ᱪᱮ ᱥᱚᱨᱠᱟᱨ ᱨᱮᱭᱟᱜ ᱡᱟᱦᱟᱸ ᱛᱤᱱᱟᱹᱜ ᱥᱩᱵᱤᱫᱷᱟ ᱠᱚ ᱧᱟᱢ ᱨᱮᱭᱟᱜ ᱠᱟᱛᱷᱟ ᱠᱚ ᱰᱷᱟᱸᱰᱨᱟ ᱟᱹᱪᱩᱨᱮᱜᱼᱟ ᱥᱚᱨᱠᱟᱨ ᱨᱮᱱ ᱟᱹᱢᱟᱹᱞᱤ ᱠᱚ, ᱚᱱᱟ ᱪᱮᱫ ᱦᱚᱸ ᱵᱟᱝ ᱥᱮᱴᱮᱨ ᱟᱠᱟᱱᱟ᱾ ᱪᱟᱣᱞᱮ ᱠᱚᱯᱮ ᱧᱟᱢᱮᱫ ᱛᱟᱦᱮᱱᱟ ᱯᱚᱧᱪᱟᱭᱮᱛ ᱛᱮ ᱪᱮᱠᱟ? ᱵᱟᱞᱮ ᱧᱟᱢᱮᱫ᱾ ᱵᱟᱯᱮ ᱧᱟᱢᱮᱫ ᱛᱟᱦᱮᱱᱟ? ᱦᱮᱸ᱾ ᱛᱤᱱᱟᱹᱜ ᱯᱮ ᱡᱚᱢᱮᱫ ᱛᱟᱦᱮᱱᱟ? ᱠᱟᱠᱚ ᱮᱢᱟ ᱞᱮ ᱛᱟᱦᱮᱱᱟ ᱱᱚᱰᱮ ᱪᱟᱣᱞᱮ᱾ ᱪᱟᱣᱞᱮ ᱠᱟᱠᱚ ᱮᱢᱟ ᱯᱮ ᱛᱟᱦᱮᱱᱟ? ᱠᱤᱨᱤᱧ ᱠᱟᱛᱮ ᱞᱮ ᱡᱚᱢ ᱵᱟᱭ ᱛᱟᱦᱮᱱᱟ᱾ ᱯᱟᱭᱴᱤ ᱫᱚ ᱪᱤᱱᱟᱜ ᱯᱮ ᱯᱟᱭᱴᱤᱭᱮᱫ ᱛᱟᱦᱮᱱᱟ? ᱪᱤᱱᱟᱜ ᱚᱠᱟ ᱡᱟᱦᱟᱱᱟᱜ ᱠᱚᱜᱮ ᱞᱮ ᱟᱹᱠᱷᱨᱤᱧ ᱠᱟᱛᱮ ᱞᱮ ᱠᱤᱨᱤᱧᱮᱫ ᱛᱟᱦᱮᱱᱟ ᱫᱚ᱾ ᱛᱤᱱᱟᱹᱜ ᱢᱟᱱᱮ ᱵᱩᱨᱩ ᱠᱟᱛᱮ ᱥᱟᱦᱟᱱ ᱠᱚᱯᱮ ᱟᱹᱜᱩᱭᱮᱫ ᱛᱟᱦᱮᱱᱟ, ᱥᱟᱠᱟᱢ ᱠᱚᱯᱮ ᱟᱹᱜᱩᱭᱮᱫ ᱛᱟᱦᱮᱱᱟ, ᱚᱱᱟ ᱠᱚᱯᱮ ᱟᱹᱠᱷᱨᱤᱧ ᱠᱟᱛᱮ ᱯᱮ ᱡᱚᱢᱮᱫ ᱛᱟᱦᱮᱱᱟ? ᱥᱟᱦᱟᱱ ᱫᱚ ᱠᱟᱞᱮ ᱟᱹᱠᱷᱨᱤᱧᱮᱫ ᱛᱟᱦᱮᱱᱟ, ᱟᱜ ᱠᱚᱜᱮᱧ ᱟᱹᱠᱷᱨᱤᱧᱮᱫ ᱛᱟᱦᱮᱱᱟ᱾ ᱟᱜ ᱠᱚᱢ ᱟᱹᱠᱷᱨᱤᱧᱮᱫ ᱛᱟᱦᱮᱱᱟ? ᱚᱱᱟ ᱛᱮᱜᱮᱧ ᱠᱤᱨᱤᱧᱮᱫ ᱛᱟᱦᱮᱱᱟ᱾ ᱤᱥᱩᱫᱟᱣ ᱵᱞᱚᱠ ᱨᱮᱞᱮ ᱡᱚᱱᱟᱭᱵᱚ ᱟᱠᱟᱫ ᱠᱚᱣᱟ ᱠᱤ ᱡᱟ ᱞᱮᱠᱟᱛᱮ ᱨᱮᱦᱚᱸ ᱦᱚᱱᱠᱤᱱ ᱦᱩᱰᱤᱧ ᱦᱩᱰᱤᱧ ᱟᱹᱠᱤᱱ ᱟᱡ ᱥᱩᱱᱤᱝ ᱮ ᱱᱟᱞᱟᱣ ᱠᱟᱜ ᱱᱟᱞᱟ ᱫᱟᱭ ᱛᱮᱱᱮ ᱪᱤᱞᱠᱮᱛᱮ ᱪᱟᱣᱞᱤ ᱠᱚ ᱱᱟᱢᱮᱭᱟ ᱢᱮᱱᱛᱮ ᱠᱟᱡᱤ ᱟᱠᱟᱫ ᱠᱚᱣᱟ᱾ ᱟᱹᱫᱤᱢ ᱱᱤᱭᱩᱡᱽ ᱴᱤᱢ ᱛᱮᱦᱮᱧ ᱟᱨᱦᱚᱸ ᱫᱟᱬᱟ ᱫᱟᱬᱟ ᱛᱮ ᱥᱮᱴᱮᱨ ᱟᱠᱟᱱᱟ ᱠᱮᱣᱚᱱᱡᱷᱚᱨ, ᱡᱟᱦᱟᱸ ᱫᱚ ᱢᱩᱠᱷᱭᱚᱢᱚᱱᱛᱨᱤ ᱢᱳᱦᱚᱱ ᱢᱟᱹᱡᱷᱤ ᱟᱜ ᱡᱤᱞᱟ ᱠᱮᱣᱚᱱᱡᱷᱚᱨ ᱨᱮᱱᱟᱝ ᱦᱚᱨᱤᱪᱚᱱᱫᱚᱱᱯᱩᱨ ᱵᱞᱚᱠ ᱛᱮᱞᱠᱚᱭ ᱱᱤᱨᱵᱟᱪᱚᱱ ᱢᱚᱱᱰᱚᱞᱤ ᱨᱮᱭᱟᱜ ᱨᱟᱥᱚᱲ ᱯᱚᱧᱪᱟᱭᱮᱛ 14 ᱱᱚᱢᱵᱚᱨ ᱣᱟᱨᱰ, ᱡᱟᱦᱟᱸ ᱫᱚᱠᱚ ᱢᱮᱛᱟᱜᱟᱜ ᱠᱟᱱᱟ ᱯᱚᱧᱪᱚᱢ ᱨᱮᱭᱟᱜ ᱨᱤᱡᱟᱨᱵᱷ ᱴᱚᱞᱟ᱾ ᱟᱨ ᱱᱚᱣᱟ 14 ᱱᱚᱢᱵᱚᱨ ᱣᱟᱨᱰ ᱨᱮᱜᱮ ᱫᱟᱬᱟ ᱫᱟᱬᱟ ᱛᱮ ᱧᱮᱞ ᱠᱮᱜᱼᱟᱭ ᱡᱮ ᱢᱤᱫ ᱟᱭᱳ ᱦᱚᱲ ᱵᱟᱵᱟ ᱨᱮᱭᱟᱜ ᱜᱤᱫᱽᱨᱟᱹ ᱥᱟᱵ ᱠᱟᱛᱮᱫ ᱟᱡᱵᱮᱥᱴᱚᱨ ᱞᱟᱛᱟᱨ ᱨᱮ 2 ᱥᱮᱨᱢᱟ ᱦᱩᱭᱱᱟᱭ ᱟᱡᱟᱜ ᱡᱤᱭᱚᱱ ᱰᱷᱚᱸᱜᱟᱭ ᱞᱟᱲᱟᱣᱮᱜᱼᱟ᱾ ᱟᱡ ᱴᱷᱮᱱ ᱪᱮᱫ ᱦᱚᱸ ᱟᱹᱥᱩᱞᱚᱜ ᱞᱟᱹᱜᱤᱫ ᱥᱚᱝᱥᱟᱫᱷᱚᱱ ᱵᱟᱹᱱᱩᱜᱼᱟ, ᱪᱮ ᱪᱟᱥᱵᱟᱥ ᱢᱮᱱᱟᱜᱼᱟ, ᱪᱮ ᱥᱚᱨᱠᱟᱨ ᱨᱮᱭᱟᱜ ᱡᱟᱦᱟᱸ ᱛᱤᱱᱟᱹᱜ ᱥᱩᱵᱤᱫᱷᱟ ᱠᱚ ᱧᱟᱢ ᱨᱮᱭᱟᱜ ᱠᱟᱛᱷᱟ ᱠᱚ ᱰᱷᱟᱸᱰᱨᱟ ᱟᱹᱪᱩᱨᱮᱜᱼᱟ ᱥᱚᱨᱠᱟᱨ ᱨᱮᱱ ᱟᱹᱢᱟᱹᱞᱤ ᱠᱚ, ᱚᱱᱟ ᱪᱮᱫ ᱦᱚᱸ ᱵᱟᱝ ᱥᱮᱴᱮᱨ ᱟᱠᱟᱱᱟ᱾ ᱟᱡ ᱴᱷᱮᱱ ᱱᱤᱛ ᱫᱷᱟᱹᱨᱤᱡ ᱛᱮ ᱵᱤᱫᱷᱚᱵᱟ ᱵᱷᱚᱛᱟ ᱦᱚᱸ ᱵᱟᱝ ᱥᱮᱴᱮᱨ ᱟᱠᱟᱱᱟ, ᱨᱟᱥᱚᱱ ᱦᱚᱸ ᱵᱟᱝ ᱥᱮᱴᱮᱨ ᱟᱠᱟᱱᱟ᱾ ᱟᱨ ᱢᱳᱦᱚᱱ ᱢᱟᱹᱡᱷᱤ ᱢᱩᱠᱷᱭᱚᱢᱚᱱᱛᱨᱤ ᱨᱮ ᱫᱩᱲᱩᱵ ᱛᱟᱭᱚᱢ ᱟᱡ ᱢᱤᱫᱴᱟᱝ ᱡᱳᱡᱚᱱᱟᱭ ᱚᱰᱚᱠ ᱠᱮᱜᱼᱟ ᱡᱮ ᱡᱟᱦᱟᱸ ᱛᱤᱱᱟᱹᱜ ᱦᱚᱲ ᱯᱨᱚᱫᱷᱟᱱ ᱢᱚᱱᱛᱨᱤ ᱟᱵᱟᱥ ᱡᱳᱡᱚᱱᱟ ᱟᱨ ᱮᱢᱟᱱ ᱡᱳᱡᱚᱱᱟ ᱠᱷᱚᱱ ᱠᱚ ᱵᱚᱧᱪᱤᱛᱚ ᱟᱠᱟᱱᱟ, ᱩᱱᱠᱩ ᱞᱟᱹᱜᱤᱫ ᱚᱱᱛᱚᱫᱚᱭᱚ ᱜᱨᱩᱦᱚ ᱡᱳᱡᱚᱱᱟ ᱨᱮ ᱡᱟᱛᱮ ᱥᱟᱹᱢᱤᱞ ᱠᱚᱣᱟ᱾ ᱩᱱᱤᱭᱟᱜ ᱰᱚᱠᱩᱢᱮᱱᱴ ᱴᱷᱤᱠ ᱛᱟᱦᱮᱱ ᱵᱟᱝ ᱛᱟᱦᱮᱱ, ᱡᱚᱛᱚᱭ ᱥᱟᱢᱵᱟᱣ ᱠᱚᱣᱟ᱾ ᱢᱮᱱᱠᱷᱟᱱ ᱟᱠᱚᱣᱟᱜ ᱱᱚᱡᱚᱨ ᱨᱮ ᱱᱤᱛ ᱫᱷᱟᱹᱨᱤᱡ ᱱᱚᱝᱠᱟᱱ ᱠᱚ ᱦᱚᱲ ᱦᱚᱸ ᱵᱚᱧᱪᱤᱛ ᱠᱟᱛᱮᱫ ᱢᱮᱱᱟᱜ ᱠᱚᱣᱟ᱾ 2025 ᱨᱮ ᱡᱟᱦᱟᱸ ᱛᱤᱱᱨᱮ ᱯᱚᱧᱪᱟᱭᱮᱛ ᱨᱟᱡᱽ ᱫᱤᱵᱚᱥ ᱮ ᱯᱟᱞᱚᱱ ᱠᱮᱜᱼᱟ, 50,000 ᱦᱚᱲ ᱚᱱᱛᱚᱫᱚᱭ ᱜᱨᱚᱦᱚ ᱡᱳᱡᱚᱱᱟ ᱨᱮ ᱥᱟᱹᱢᱤᱞ ᱠᱮᱫ ᱠᱚᱣᱟ ᱢᱮᱱᱛᱮ ᱞᱟᱹᱭᱮᱫᱼᱟᱭ᱾ 26 ᱨᱮᱦᱚᱸ 60,000 ᱦᱚᱲᱮ ᱥᱟᱢᱵᱟᱣ ᱠᱮᱫ ᱠᱚᱣᱟ ᱚᱱᱛᱚᱫᱚᱭ ᱜᱨᱚᱦᱚ ᱡᱳᱡᱚᱱᱟ ᱨᱮ᱾ ᱠᱳᱴᱤ ᱠᱳᱴᱤ ᱴᱟᱠᱟ ᱯᱨᱚᱛᱷᱚᱢ ᱠᱤᱥᱛᱤ ᱚᱱᱟ ᱯᱚᱧᱪᱟᱭᱮᱛ ᱨᱟᱡᱽ ᱫᱤᱵᱚᱥ ᱥᱮ ᱯᱟᱞᱚᱱ ᱠᱮᱫ ᱡᱚᱦᱚᱜ ᱮᱢᱟᱫ ᱠᱚᱣᱟ᱾ ᱢᱮᱱᱠᱷᱟᱱ ᱱᱚᱰᱮ ᱚᱱᱟ ᱨᱮᱭᱟᱜ ᱵᱮᱛᱤᱠᱨᱚᱢ ᱧᱮᱞ ᱮᱱᱟ᱾ ᱱᱩᱭ ᱡᱟᱦᱟᱸᱭ ᱟᱭᱳ ᱦᱚᱲ ᱢᱮᱱᱟᱭᱟ, ᱵᱩᱫᱽᱱᱤ ᱫᱮᱣᱜᱟᱱ, ᱡᱟᱦᱟᱸᱭᱟᱜ ᱵᱚᱭᱚᱥ 35 ᱵᱚᱪᱷᱚᱨ, ᱟᱡᱤᱡ ᱦᱚᱲ ᱡᱟᱦᱟᱸᱭ ᱥᱤᱠᱚᱨ ᱫᱮᱣᱟᱱ, 2 ᱥᱮᱨᱢᱟ ᱢᱟᱲᱟᱝ ᱨᱮ ᱵᱟᱹᱜᱤ ᱟᱠᱟᱫᱮᱭᱟᱭ᱾ ᱦᱩᱰᱤᱧ ᱦᱩᱰᱤᱧ ᱵᱟᱨᱭᱟ ᱠᱩᱲᱤ ᱜᱤᱫᱽᱨᱟᱹ ᱢᱮᱱᱟᱜ ᱠᱤᱱᱟ, ᱡᱟᱦᱟᱸᱭ ᱢᱤᱫᱴᱟᱝ ᱫᱚ 10 ᱵᱚᱪᱷᱚᱨ ᱟᱨ ᱢᱤᱫᱴᱟᱝ ᱫᱚ 7 ᱵᱚᱪᱷᱚᱨ᱾ ᱜᱩᱨᱩᱵᱟᱨᱤ ᱫᱮᱣᱜᱟᱱ ᱟᱨ ᱠᱩᱱᱤ ᱫᱮᱣᱜᱟᱱ, ᱩᱱᱠᱤᱱ ᱱᱤᱛᱚᱜ ᱴᱩᱣᱟᱹᱨ ᱠᱟᱛᱮ ᱱᱚᱜᱼᱚ ᱱᱚᱝᱠᱟᱱ ᱨᱟᱹᱯᱩᱫ ᱟᱡᱵᱮᱥᱴᱚᱨ ᱞᱟᱛᱟᱨ ᱨᱮ ᱡᱤᱭᱚᱱ ᱠᱚ ᱠᱷᱟᱸᱰᱟᱣᱮᱫᱼᱟ᱾ ᱱᱚᱣᱟ ᱵᱟᱹᱭᱥᱟᱹᱠᱷ ᱵᱚᱸᱜᱟ ᱨᱮᱭᱟᱜ ᱥᱤᱛᱩᱝ ᱯᱮ ᱵᱟᱲᱟᱭᱟ ᱟᱨ ᱦᱚᱭ ᱵᱟᱹᱨᱰᱩ ᱦᱚᱸᱯᱮ ᱵᱟᱲᱟᱭᱟ᱾ ᱮᱱᱛᱮ ᱨᱮᱦᱚᱸ ᱱᱚᱣᱟ ᱨᱟᱹᱯᱩᱫ ᱟᱡᱵᱮᱥᱴᱚᱨ ᱞᱟᱛᱟᱨ ᱨᱮ ᱱᱩᱠᱩ ᱡᱤᱭᱚᱱ ᱚᱠᱟ ᱞᱮᱠᱟ ᱠᱚ ᱠᱷᱟᱸᱰᱟᱣᱮᱫᱼᱟ, ᱩᱱᱠᱩ ᱥᱟᱞᱟᱜ ᱵᱚ ᱨᱚᱯᱚᱲᱟ, ᱪᱮᱫ ᱞᱮᱠᱟ ᱢᱮᱱᱟᱜ ᱠᱚᱣᱟ ᱢᱮᱱᱛᱮ᱾ ᱟᱹᱵᱤᱱᱟᱜ ᱧᱩᱛᱩᱢ ᱵᱤᱱ ᱠᱟᱡᱤᱭᱟ? ᱟᱹᱞᱤᱧᱟᱜ ᱧᱩᱛᱩᱢ ᱵᱩᱫᱩᱱᱤ ᱫᱮᱣᱜᱟᱱ᱾ ᱱᱚᱣᱟ ᱚᱲᱟᱜ ᱨᱮᱯᱮ ᱛᱟᱦᱮᱱ ᱫᱚ ᱪᱤᱢᱤᱱ ᱥᱮᱨᱢᱟ ᱯᱮ ᱛᱟᱦᱮᱱ ᱠᱟᱱᱟ ᱱᱚᱣᱟ ᱚᱲᱟᱜ ᱨᱮ? ᱟᱱ ᱵᱩᱨᱩ ᱠᱩᱴᱤ ᱨᱮᱞᱮ ᱛᱟᱦᱮᱸ ᱠᱟᱱᱟ, ᱛᱮ ᱯᱟᱞᱚ ᱡᱩᱜ ᱨᱮ ᱠᱟᱱᱟ ᱫᱚ᱾ ᱪᱤᱢᱤᱱ ᱥᱮᱨᱢᱟ ᱱᱤᱱ ᱨᱮᱯᱮ ᱛᱟᱦᱮᱱᱟ? 2 ᱥᱮᱨᱢᱟ᱾ 2 ᱥᱮᱨᱢᱟ ᱯᱮ ᱛᱟᱦᱮᱱᱟ᱾ ᱟᱪᱪᱷᱟ, ᱪᱤᱱᱟᱜ ᱠᱚᱯᱮ ᱡᱚᱢᱮᱫ ᱛᱟᱦᱮᱱᱟ? ᱧᱮᱞᱮ ᱛᱟᱦᱮᱱᱟᱹᱧ ᱱᱮᱯᱟᱨ ᱨᱮ ᱪᱤᱱᱟᱜ ᱦᱚᱸ ᱟᱯᱮ ᱛᱟᱜ ᱨᱮᱢᱟ ᱵᱟᱹᱱᱩᱜᱼᱟ᱾ ᱚᱱᱛᱨᱚᱫᱚᱭ ᱠᱚ ᱪᱟᱣᱞᱮ ᱠᱚᱯᱮ ᱧᱟᱢᱮᱫ ᱛᱟᱦᱮᱱᱟ ᱯᱚᱧᱪᱟᱭᱮᱛ ᱛᱟᱜ ᱛᱮ ᱪᱮᱠᱟ? ᱠᱟᱞᱮ ᱧᱟᱢᱮᱫ᱾ ᱠᱟᱯᱮ ᱧᱟᱢᱮᱫ ᱛᱟᱦᱮᱱᱟ? ᱦᱮᱸ᱾ ᱪᱤᱱᱟᱜ ᱠᱚᱯᱮ ᱡᱚᱢᱮᱫ ᱛᱟᱦᱮᱱᱟ? ᱠᱟᱠᱚ ᱮᱢᱟ ᱞᱮ ᱛᱟᱦᱮᱱᱟ ᱱᱚᱰᱮ ᱪᱟᱣᱞᱮ᱾ ᱪᱟᱣᱞᱮ ᱠᱟᱠᱚ ᱮᱢᱟ ᱯᱮ ᱛᱟᱦᱮᱱᱟ? ᱠᱤᱨᱤᱧ ᱠᱟᱛᱮ ᱞᱮ ᱡᱚᱢ ᱵᱟᱭ ᱛᱟᱦᱮᱱᱟ᱾ ᱯᱟᱭᱴᱤ ᱫᱚ ᱪᱤᱱᱟᱜ ᱯᱮ ᱯᱟᱭᱴᱤᱭᱮᱫ ᱛᱟᱦᱮᱱᱟ? ᱪᱤᱱᱟᱜ ᱚᱠᱟ ᱡᱟᱦᱟᱱᱟᱜ ᱠᱚᱜᱮ ᱞᱮ ᱟᱹᱠᱷᱨᱤᱧ ᱠᱟᱛᱮ ᱞᱮ ᱠᱤᱨᱤᱧᱮᱫ ᱛᱟᱦᱮᱱᱟ ᱫᱚ᱾ ᱪᱤᱱᱟᱜ ᱢᱟᱱᱮ ᱵᱩᱨᱩ ᱠᱮᱛᱮ ᱥᱟᱦᱟᱱ ᱠᱚᱯᱮ ᱟᱹᱜᱩᱭᱮᱫ ᱛᱟᱦᱮᱱᱟ, ᱥᱟᱠᱟᱢ ᱠᱚᱯᱮ ᱟᱹᱜᱩᱭᱮᱫ ᱛᱟᱦᱮᱱᱟ, ᱚᱱᱟ ᱠᱚᱯᱮ ᱟᱹᱠᱷᱨᱤᱧ ᱠᱟᱛᱮ ᱯᱮ ᱡᱚᱢᱮᱫ ᱛᱟᱦᱮᱱᱟ? ᱥᱟᱦᱟᱱ ᱫᱚ ᱠᱟᱞᱮ ᱟᱹᱠᱷᱨᱤᱧᱮᱫ ᱛᱟᱦᱮᱱᱟ, ᱟᱜ ᱠᱚᱜᱮᱧ ᱟᱹᱠᱷᱨᱤᱧᱮᱫ ᱛᱟᱦᱮᱱᱟ᱾ ᱟᱜ ᱠᱚᱢ ᱟᱹᱠᱷᱨᱤᱧᱮᱫ ᱛᱟᱦᱮᱱᱟ? ᱤᱭᱟᱹ ᱚᱱᱟ ᱛᱮᱜᱮᱧ ᱠᱤᱨᱤᱧᱮᱫ ᱛᱟᱦᱮᱱᱟ᱾ ᱚᱸᱰᱮ ᱡᱟᱦᱟᱱᱟᱜ ᱫᱚᱠᱟᱱ᱾ ᱵᱷᱚᱛᱟᱢ ᱧᱟᱢᱮᱫ ᱛᱟᱦᱮᱱᱟ ᱪᱮᱠᱟ ᱜᱮ? ᱠᱟᱭ ᱧᱟᱢᱮᱫ ᱛᱟᱦᱮᱱᱟ᱾ ᱚᱲᱟᱜ ᱦᱚᱸ ᱠᱟᱠᱚ ᱮᱢ ᱟᱠᱟᱫ ᱢᱮᱭᱟ? ᱠᱟ᱾ ᱚᱲᱟᱜ ᱦᱚᱸ ᱵᱟᱹᱱᱩᱜ, ᱫᱩᱣᱟᱹᱨ ᱦᱚᱸ᱾ ᱚᱲᱟᱜ ᱦᱚᱸ ᱵᱟᱹᱱᱩᱜ, ᱫᱩᱣᱟᱹᱨ ᱵᱟᱹᱱᱩᱜ, ᱚᱲᱟᱜ ᱨᱮᱜᱮ ᱯᱮ ᱛᱟᱦᱮᱱ ᱠᱟᱱᱟ? ᱨᱟᱹᱯᱩᱫ ᱚᱲᱟᱜ ᱨᱮ ᱢᱮᱱᱟᱜ ᱞᱮᱭᱟ ᱱᱟᱦᱟᱜ ᱫᱚ᱾ ᱟᱸᱡᱚᱢᱮᱫ ᱛᱟᱦᱮᱸᱫ ᱯᱮ ᱱᱚᱣᱟ ᱡᱟᱦᱟᱸ ᱢᱩᱠᱷᱭᱚᱢᱚᱱᱛᱨᱤ ᱢᱳᱦᱚᱱ ᱪᱚᱨᱚᱬ ᱢᱟᱹᱡᱷᱤ ᱛᱟᱹᱠᱤᱱᱟᱜ ᱡᱤᱞᱟ ᱨᱮ ᱱᱤᱛ ᱫᱷᱟᱹᱨᱤᱡ ᱛᱮ ᱱᱚᱜᱼᱚ ᱱᱚᱝᱠᱟᱱ ᱥᱚᱨᱠᱟᱨᱤᱭᱟᱜ ᱥᱩᱵᱤᱫᱷᱟ ᱵᱟᱹᱱᱩᱜᱼᱟ᱾ ᱡᱩᱫᱤ ᱢᱳᱦᱚᱱ ᱢᱟᱹᱡᱷᱤ ᱪᱟᱦᱟᱣ ᱠᱷᱟᱱ ᱟᱭᱢᱟ ᱜᱟᱱ ᱡᱳᱡᱚᱱᱟ ᱢᱮᱱᱟᱜ ᱛᱟᱭᱟ᱾ DMF fund ᱠᱷᱚᱱ ᱦᱚᱸ ᱥᱯᱮᱥᱟᱞ ᱱᱩᱭ ᱞᱟᱹᱜᱤᱫ ᱚᱲᱟᱜ ᱮ ᱮᱢ ᱫᱟᱲᱮᱭᱟᱜᱼᱟ, ᱢᱮᱱᱠᱷᱟᱱ ᱵᱟᱝ ᱫᱚ ᱱᱩᱭᱟᱜ ᱠᱟᱛᱷᱟ ᱟᱡ ᱴᱷᱮᱱ ᱵᱟᱝ ᱥᱮᱴᱮᱨᱚᱜ ᱠᱟᱱ, ᱡᱮ ᱪᱮᱫ ᱚᱥᱩᱵᱤᱫᱷᱟ ᱠᱟᱱᱟ ᱢᱚᱡᱽ ᱨᱮ, ᱚᱱᱟ ᱵᱚ ᱵᱟᱲᱟᱭᱟ᱾ ᱟᱨ ᱠᱩᱞᱤ ᱛᱚᱞᱟᱥ ᱠᱷᱚᱱ ᱵᱟᱲᱟᱭᱮᱱᱟ, ᱱᱚᱣᱟ ᱴᱚᱞᱟ ᱨᱤᱱᱤᱡ ᱜᱮ ᱪᱮ ᱱᱚᱣᱟ ᱣᱟᱨᱰ ᱨᱤᱱᱤᱡ ᱥᱚᱢᱤᱛᱤ ᱥᱚᱵᱷᱭᱚ ᱢᱮᱱᱟᱭᱟ, PS member ᱢᱮᱱᱟᱭᱟ, ᱩᱱᱠᱤᱱ ᱥᱟᱞᱟᱜ ᱵᱚ ᱨᱚᱯᱚᱲᱟ᱾ ᱱᱩᱠᱤᱱ ᱤᱫᱤ ᱠᱟᱛᱮ ᱪᱮᱫ ᱠᱤᱱ ᱞᱟᱹᱭᱮᱜᱼᱟ? ᱟᱹᱵᱤᱱᱟᱜ ᱩᱯᱨᱩᱢ ᱡᱚᱠᱟ ᱠᱟᱡᱤ ᱵᱤᱱ᱾ ᱟᱹᱞᱤᱧ ᱦᱚᱸ ᱵᱟᱹᱱᱩ ᱱᱮᱱ ᱨᱟᱥᱚᱲᱚ ᱡᱤᱯᱤ ᱨᱤᱱᱤᱡ ᱥᱚᱢᱤᱛᱤ ᱥᱚᱵᱷᱭᱚ ᱛᱚᱥᱢᱟ ᱦᱮᱢᱵᱨᱚᱢ᱾ ᱱᱮᱱ ᱟᱹᱛᱩ ᱨᱮᱜᱮ ᱟᱹᱵᱤᱱ ᱫᱚ ᱚᱲᱟᱜ? ᱦᱚᱸ, ᱱᱮᱱ ᱟᱹᱛᱩ ᱨᱮᱜᱮ ᱟᱹᱞᱤᱧ ᱚᱲᱟᱜ ᱫᱚ᱾ ᱟᱪᱪᱷᱟ, ᱱᱩᱠᱤᱱ ᱵᱩᱫᱤᱱ ᱮᱫᱟ ᱚᱜᱟᱢ? ᱱᱮ ᱦᱩᱵᱟᱭᱟᱱ ᱜᱮᱭᱟ, ᱟᱭᱟᱨ ᱫᱚ ᱪᱟᱣᱞᱮ ᱫᱚᱠᱤᱱ ᱱᱟᱢᱮ ᱛᱟᱭ ᱠᱤᱱᱟ ᱦᱚᱱᱟ, ᱡᱮᱦᱮᱛᱩ ᱟᱭᱟᱜ ᱦᱚᱛᱤᱭᱟᱜ ᱠᱟᱨᱰ ᱡᱮᱦᱮᱛᱩ ᱛᱟᱭ ᱠᱤᱱᱟ, ᱟᱭᱟᱜ ᱦᱚᱸᱭ ᱦᱟᱱᱟᱨ ᱦᱚᱧᱦᱟᱨ ᱠᱤᱱᱮ, ᱮᱱᱟ ᱠᱟᱨᱰ ᱨᱮᱜᱮ ᱛᱟᱭ ᱠᱤᱱᱟ ᱱᱩᱛᱩᱢ, ᱟᱭᱟᱜ ᱦᱚᱛᱤᱭᱟᱜ ᱱᱩᱛᱩᱢ ᱛᱟᱭ ᱠᱤᱱ ᱨᱮᱫᱚ ᱤᱱᱟᱹ ᱠᱟᱨᱰ ᱛᱮᱠᱚ ᱱᱟᱢᱵᱟᱭ ᱛᱟᱭ ᱠᱤᱱᱟ᱾ ᱡᱮᱛᱮ ᱵᱮᱲᱟ ᱟᱭᱟᱜ ᱦᱚᱛᱮ ᱜᱚᱡ ᱮᱭᱟᱱᱟ᱾ ᱮᱱ ᱠᱟᱨᱰ ᱨᱮᱫᱚ ᱱᱤᱭᱟᱹ ᱱᱩᱛᱩᱢ ᱛᱟᱭ ᱠᱟᱱᱟ ᱪᱮ ᱠᱟ? ᱦᱚᱸ, ᱠᱟ ᱛᱟᱭ ᱠᱟᱱᱟ, ᱠᱟ ᱛᱟᱭ ᱠᱟᱱᱟ᱾ ᱠᱟ ᱛᱟᱭ ᱠᱟᱱᱟ ᱫᱚ ᱟᱞᱮ ᱤᱥᱩᱫᱟᱣ ᱵᱞᱚᱠ ᱨᱮᱞᱮ ᱡᱚᱱᱟᱭᱵᱩ ᱟᱠᱟᱫ ᱠᱚᱣᱟ ᱠᱤ ᱡᱟ ᱞᱮᱠᱟᱛᱮ ᱨᱮᱦᱚᱸ ᱦᱚᱱᱠᱤᱱ ᱦᱩᱰᱤᱧ ᱦᱩᱰᱤᱧ ᱟᱹᱠᱤᱱ ᱟᱡ ᱥᱩᱱᱮᱝ ᱮ ᱱᱟᱞᱟᱣ ᱠᱟᱜ ᱱᱟᱞᱟ ᱫᱟᱭ ᱛᱮᱱᱮ ᱪᱤᱞᱠᱮᱛᱮ ᱪᱟᱣᱞᱤ ᱠᱚ ᱱᱟᱢᱮᱭᱟ ᱢᱮᱱᱛᱮ ᱞᱤᱧ ᱠᱟᱡᱤ ᱟᱠᱟᱫ ᱠᱚᱣᱟ᱾ ᱫᱚ ᱟᱹᱞᱤᱧ ᱠᱚ ᱢᱮᱛᱟᱜ ᱞᱤᱧᱟᱹ ᱰᱤᱞᱟᱨᱥᱤᱯ ᱚᱠᱚᱭ ᱮᱢ ᱛᱟᱱᱟ? ᱟᱡ ᱮ ᱢᱮᱛᱟᱜ ᱞᱤᱧᱟᱹ ᱪᱤ ᱮᱸᱰᱚ ᱡᱟ ᱞᱮᱠᱟᱛᱮ ᱠᱷᱚᱵᱚᱨ ᱮᱢᱟᱭ ᱵᱮᱱ, ᱟᱧ ᱡᱟ ᱞᱮᱠᱟᱛᱮ ᱨᱮᱦᱚᱸ ᱡᱟ 10-15 ᱠᱤᱞᱳ ᱜᱟᱱ ᱨᱮᱦᱚᱸ ᱪᱟᱣᱞᱤᱧ ᱮᱢᱮ᱾ ᱟᱭᱟᱨ ᱫᱚ ᱮᱢᱟᱭ ᱛᱟᱭ ᱠᱟᱱ ᱜᱮᱭᱟ᱾ ᱱᱮ ᱥᱟᱵᱮᱱ ᱵᱤᱪ ᱨᱮ ᱪᱤᱱᱟᱜ ᱚᱥᱩᱵᱤᱫᱷᱟ? ᱵᱤᱪ ᱨᱮᱫᱚ ᱪᱤᱱᱟᱜ ᱚᱠᱟ ᱜᱮ ᱦᱟᱱ ᱵᱞᱚᱠ ᱯᱟᱭ ᱛᱮᱜᱮ, ᱡᱮᱦᱮᱛᱩ ᱟᱭᱟᱜ ᱦᱚ ᱛᱮᱭᱟᱜ ᱱᱩᱛᱩᱢ ᱛᱟᱭ ᱠᱟᱱᱟ, ᱦᱚ ᱛᱮᱭᱚ ᱵᱟᱝᱜᱟ ᱤ ᱮᱱ ᱯᱚᱨᱮ ᱱᱮᱠᱚᱣᱟᱜ ᱱᱩᱛᱩᱢ ᱦᱚᱸ ᱠᱟ ᱟᱲ ᱞᱮᱱ ᱛᱟᱭ ᱠᱟᱱᱟ ᱟᱫᱷᱟᱨ ᱠᱟᱨᱰ ᱵᱟᱱᱚ ᱦᱤᱥᱟᱹᱵ ᱛᱮ᱾ ᱫᱚ ᱤᱱᱯᱟᱨ ᱠᱚ ᱢᱮᱛᱟᱜ ᱞᱮᱭᱟ ᱟᱫᱷᱟᱨ ᱠᱟᱨᱰ ᱠᱚᱠᱚ ᱟᱹᱜᱩᱭ ᱠᱮ ᱥᱚᱸᱜᱮ ᱥᱚᱸᱜᱮ ᱞᱮ ᱚᱸᱰᱚ ᱢᱤᱥᱮ ᱞᱮ ᱤᱭᱟᱹ ᱩᱨᱟᱹᱭᱟ ᱠᱚ ᱢᱮᱛᱟᱜ ᱞᱮᱭᱟ᱾ ᱟᱫᱚ ᱱᱤᱠᱩ ᱡᱚᱱ ᱤᱵᱚ ᱠᱚ ᱞᱮ ᱟᱫᱷᱟᱨ ᱠᱟᱨᱰ ᱡᱟ ᱞᱮᱠᱟᱛᱮ ᱵᱟᱭ ᱯᱮ ᱠᱟᱜᱮ ᱟᱞᱮ ᱠᱟᱞᱮ ᱵᱟᱭ ᱫᱟᱭ ᱛᱮᱱᱮ ᱟᱭᱟᱜ ᱱᱤ ᱢᱮᱰᱚ ᱵᱟᱦᱩᱧᱟᱨ ᱛᱮ ᱢᱮᱱᱟᱜ ᱤᱧ ᱚᱱᱯᱟ ᱚᱠᱚᱱᱯᱟ ᱡᱟᱡᱽᱯᱩᱨ ᱯᱟᱨ ᱪᱮ ᱚᱠᱚᱱᱯᱟ ᱨᱮ ᱯᱟᱨᱴᱤ ᱛᱮᱱᱮ᱾ ᱟᱫᱚ ᱤᱱᱠᱩ ᱞᱮ ᱯᱷᱳᱱ ᱟᱠᱟᱫ ᱠᱚᱣᱟ, ᱦᱤᱡᱩᱜ ᱯᱮ ᱟᱯᱮ ᱡᱟ ᱞᱮᱠᱟᱛᱮ ᱟᱯᱮ ᱡᱩᱫᱤ ᱱᱤᱡᱮ ᱱᱤᱱᱛᱟᱜ ᱨᱮ ᱠᱟᱯᱮ ᱠᱟᱡᱤ ᱟᱞᱮ ᱠᱟᱞᱮ ᱱᱟᱢᱮ ᱛᱟᱱᱟ ᱟᱞᱮᱭᱟᱜ ᱟᱯᱮ ᱯᱮ ᱱᱤᱡᱮ ᱯᱮ ᱠᱟᱡᱤ ᱨᱮᱫᱚ ᱡᱚᱠᱷᱚᱡ ᱨᱮ ᱠᱟᱡᱤ ᱠᱚ ᱟᱭᱩᱢᱤᱭᱟ ᱞᱮ ᱤᱱᱠᱟ ᱟᱠᱟᱫ ᱠᱚᱣᱟ᱾ ᱮᱱ ᱨᱮᱦᱚᱸ ᱠᱟ ᱠᱟᱞᱮ ᱥᱮᱱᱚᱜ ᱫᱟ ᱤᱭᱟᱹ ᱯᱟᱨᱴᱤ ᱛᱟᱱᱟᱞᱮ ᱤᱱᱠᱟ ᱢᱟᱱᱮ ᱵᱚᱦᱩᱛ ᱨᱚᱠᱚᱢ ᱜᱮ᱾ ᱛᱟᱨᱯᱚᱨᱮ ᱰᱤᱞᱟᱨᱥᱤᱯ ᱱᱤᱡᱮ ᱦᱤᱡᱩᱜ ᱮᱱ ᱛᱮ ᱠᱟᱡᱤ ᱠᱮᱫ ᱠᱚᱣᱟ, ᱥᱮᱱᱚᱜ ᱯᱮ ᱡᱟ ᱠᱤᱪᱷᱩ ᱡᱟ ᱤᱢᱤᱝ ᱨᱮᱦᱚᱸᱧ ᱮᱢᱟ ᱯᱮᱭᱟ ᱟᱯᱮ ᱪᱟᱞᱟᱣ ᱞᱟᱹᱜᱤᱫ ᱤᱱᱠᱟ ᱟᱠᱟᱫ ᱠᱚᱣᱟ᱾ ᱮᱱ ᱨᱮᱦᱚᱸ ᱠᱟᱠᱚ ᱥᱮᱱᱚᱜ ᱮᱱ ᱯᱚᱨᱮ᱾ ᱟᱪᱪᱷᱟ, ᱱᱮᱰᱮ ᱧᱮᱞᱚᱜ ᱛᱟᱱᱟ ᱡᱮ ᱠᱚᱢᱤᱭᱩᱱᱤᱠᱮᱥᱚᱱ ᱜᱮᱯ, ᱱᱤ ᱳᱰᱤᱭᱟ ᱠᱟᱭ ᱠᱟᱡᱤ ᱫᱟᱭ ᱪᱮ ᱟᱡ ᱳᱰᱤᱭᱟ ᱛᱮ ᱠᱟᱭ ᱥᱚᱢᱡᱷᱟᱣ ᱫᱟᱭ, ᱮᱱᱟ ᱢᱤᱫᱴᱟᱝ ᱜᱮᱯ ᱦᱚᱸ ᱧᱮᱞ ᱧᱟᱢᱚᱜ ᱛᱟᱱᱟ᱾ ᱮᱱᱛᱮ ᱨᱮᱦᱚᱸ ᱟᱧ ᱠᱟᱡᱤ ᱠᱮᱫ ᱠᱤᱱᱟᱹᱧ ᱟᱞᱮ ᱱᱤ ᱥᱮᱱ ᱞᱮᱱᱟ, ᱥᱮᱱᱚᱜ ᱟᱵᱚ ᱚᱸᱰᱚ ᱥᱮᱱᱚᱜ ᱮᱱᱛᱮ ᱵᱩ ᱟᱡ ᱛᱟᱜ ᱱᱤᱡᱮ ᱵᱩ ᱡᱟᱜᱟᱨᱤᱭᱮ ᱪᱤᱱᱟ ᱢᱮᱱᱮ ᱛᱟᱱᱟ ᱟᱢᱚᱢ ᱟᱭᱩᱢᱮ ᱟᱧᱤᱧ ᱛᱟᱭ ᱠᱤᱱᱟ ᱫᱚ ᱟᱡ ᱪᱤᱱᱟ ᱠᱟᱡᱤ ᱛᱮᱱᱟ ᱟᱧᱤᱧ ᱰᱤᱞᱟᱨᱥᱤᱯ ᱤᱧ ᱠᱟᱡᱤ ᱤᱭᱟᱹ ᱤᱱᱠᱟ ᱮᱱ ᱯᱚᱨᱮ ᱱᱤ ᱠᱟᱭ ᱥᱮᱱᱚᱜ ᱮᱱᱟ᱾ ᱟᱹᱵᱤᱱ ᱤᱫᱤ ᱠᱮᱛᱮ ᱟᱡ ᱮᱠᱞᱟ ᱢᱟ ᱠᱟᱭ ᱥᱮᱱᱚᱜ ᱮᱭᱟ, ᱡᱮᱦᱮᱛᱩ ᱜᱟᱹᱰᱤ ᱜᱷᱚᱲᱟ ᱨᱮᱭᱟᱜ ᱮᱱᱯᱟ ᱥᱩᱵᱤᱫᱷᱟ ᱵᱟᱹᱱᱩᱜ ᱮᱭᱟ, ᱪᱮ ᱢᱟᱱᱮ ᱮᱱᱟ ᱰᱤᱞᱟᱨᱥᱤᱯ ᱠᱤᱭᱟᱫ ᱠᱤᱱᱟ ᱚᱠᱚᱱ ᱢᱩᱥᱤᱝ ᱪᱟᱣᱞᱮ ᱱᱟᱢᱚᱜ ᱴᱟᱭᱤᱢ ᱨᱮ ᱠᱤᱭᱟ ᱠᱟᱫ ᱠᱤᱱᱮ, ᱪᱤ ᱦᱚ ᱠᱚ ᱱᱤᱯᱟ ᱛᱮ ᱥᱮᱱ ᱥᱮᱱ ᱛᱮᱠᱚ ᱥᱮᱱᱚᱜ ᱛᱟᱱᱟ, ᱵᱚᱥ ᱛᱮᱠᱚ ᱥᱮᱱᱚᱜ ᱛᱟᱱᱟ, ᱟᱠᱚ ᱠᱚ ᱞᱚ ᱦᱩᱡᱩᱜ ᱵᱮᱱ, ᱮᱱᱮ ᱛᱮᱱᱟᱜ ᱪᱟᱣᱞᱮ ᱡᱟ ᱠᱤᱪᱷᱤᱧ ᱮᱢᱟ ᱵᱮᱱᱟ ᱮᱱᱠᱟ ᱠᱤᱱᱮ᱾ ᱱᱟ ᱫᱚ ᱱᱮ ᱱᱮᱱ ᱫᱟᱣ ᱫᱚ ᱱᱟᱢᱟ ᱮᱢᱟᱭ ᱦᱩᱡᱩᱜ ᱠᱮᱱᱟ, ᱤᱱᱤ ᱯᱩᱨᱮ ᱰᱟᱭᱨᱮᱠᱴ ᱮ ᱢᱟᱱᱟ ᱛᱟᱨᱟ ᱰᱚᱠᱩᱢᱮᱱᱴ ᱵᱟᱱᱚᱜ ᱨᱮᱫᱚ ᱟᱧ ᱠᱟᱧ ᱮᱢ ᱫᱟᱭᱮ ᱠᱟᱜᱮ, ᱟᱭᱟᱜ ᱨᱮᱥᱚᱱ ᱠᱟᱨᱰ ᱟᱭᱟᱜ ᱦᱚᱛᱤᱭᱟᱜ ᱱᱩᱛᱩᱢ ᱢᱮᱱᱟᱜ ᱠᱚᱣᱟ ᱡᱮᱦᱮᱛᱩ ᱵᱟᱹᱱᱩᱜᱼᱟ, ᱱᱟᱧ ᱠᱟᱴᱟᱣ ᱭᱟ ᱢᱮᱱᱛᱮ ᱠᱟᱡᱤ ᱠᱮᱫᱟ᱾ ᱮᱢᱟᱭ ᱢᱮᱥᱮ ᱱᱮᱱ ᱦᱟᱛᱩᱛᱮ ᱠᱮᱭᱟ ᱦᱤᱡᱩᱜ ᱵᱤᱱ ᱟᱨ ᱱᱮᱞᱮ ᱢᱟᱭ ᱱᱮᱝᱠᱟᱱ ᱯᱚᱨᱤᱥᱛᱷᱤᱛᱤ ᱨᱮ ᱱᱤ ᱮᱢᱟᱭ ᱪᱮ ᱟᱡ ᱥᱚᱨᱠᱟᱨ ᱨᱮᱭᱟᱜ ᱥᱩᱵᱤᱫᱷᱟ ᱢᱮᱱᱟᱜᱼᱟ ᱡᱮ ᱢᱤᱫ ᱦᱚᱲ ᱡᱩᱫᱤ ᱪᱮᱫ ᱦᱚᱸ ᱵᱟᱹᱱᱩᱜ ᱛᱟᱭᱟ, ᱟᱫᱷᱟᱨ ᱯᱷᱟᱫᱟᱨ ᱪᱮᱫ ᱦᱚᱸ ᱵᱟᱹᱱᱩᱜᱼᱟ, ᱮᱱᱛᱮ ᱨᱮᱦᱚᱸ ᱟᱡ ᱚᱱᱛᱚᱨᱫᱚᱭᱚ ᱡᱳᱡᱚᱱᱟ ᱨᱮ ᱥᱟᱹᱢᱤᱞ ᱠᱟᱛᱮ 35 ᱠᱤᱞᱳ ᱪᱟᱣᱞᱮ ᱫᱚ ᱠᱚ ᱧᱟᱢ ᱫᱟᱲᱮᱭᱟᱜᱼᱟ᱾ ᱟᱨ ᱚᱱᱟ ᱞᱟᱹᱜᱤᱫ ᱜᱮ ᱚᱱᱛᱚᱨᱫᱚᱭᱚ ᱡᱳᱡᱚᱱᱟ ᱫᱚ ᱠᱷᱩᱞᱟᱹ ᱟᱠᱟᱱᱟ᱾ ᱡᱟᱦᱟᱸᱭ ᱠᱚ ᱨᱟᱥᱚᱱ ᱪᱮ BPL ᱮᱢᱟᱱᱟᱜ ᱥᱩᱵᱤᱫᱷᱟ ᱠᱷᱚᱱ ᱠᱚ ᱵᱚᱧᱪᱤᱛᱚᱜᱼᱟ, ᱩᱱᱠᱩ ᱚᱱᱛᱚᱫᱚᱭᱚ ᱨᱮᱠᱚ ᱥᱟᱹᱢᱤᱞ ᱠᱚᱣᱟ ᱟᱨ ᱩᱱᱠᱩ ᱢᱟᱱᱮ ᱯᱮ ᱥᱟᱸᱡ ᱡᱚᱢ ᱞᱟᱹᱜᱤᱫ ᱫᱚ ᱥᱩᱵᱤᱫᱷᱟ ᱠᱚ ᱮᱢᱟ ᱠᱚ ᱨᱮᱭᱟᱜ ᱠᱟᱛᱷᱟ ᱠᱟᱱᱟ᱾ ᱚᱱᱛᱚᱫᱚᱭᱚ ᱨᱮ ᱡᱩᱫᱤ ᱱᱟᱣᱟ ᱮᱢᱟᱭ ᱱᱚᱣᱟ ᱥᱩᱵᱤᱫᱷᱟ ᱵᱟᱭ ᱵᱩᱡᱷᱟᱹᱣ ᱫᱟᱲᱮᱭᱟᱜ ᱠᱟᱱᱟ, ᱢᱤᱫ ᱫᱤᱱ ᱦᱮᱡ ᱠᱟᱛᱮ ᱱᱚᱰᱮ ᱧᱮᱞ ᱤᱫᱤ ᱢᱟᱭ᱾ ᱟᱹᱵᱤᱱ ᱱᱚᱰᱮ ᱵᱤᱱ ᱠᱮᱭᱟ ᱦᱤᱡᱩᱜ ᱮᱭᱟ, ᱟᱹᱜᱩᱭᱮᱭᱟ ᱵᱤᱱ, ᱱᱩᱠᱤᱱᱟᱜ ᱯᱚᱨᱤᱥᱛᱷᱤᱛᱤ ᱧᱮᱞ ᱧᱚᱜ ᱮᱭᱟ ᱡᱚᱠᱟ᱾ ᱦᱚᱸ, ᱴᱷᱤᱠ ᱜᱮᱭᱟ, ᱟᱧ ᱱᱮ ᱥᱳᱢᱵᱟᱨ ᱤᱧ ᱥᱮᱱᱚᱜ ᱛᱟᱱᱟ ᱵᱞᱚᱠ, ᱟᱧ ᱱᱤᱡᱮ ᱫᱚ ᱚᱸᱰᱮ ᱢᱤᱥᱤᱱ ᱡᱟᱜᱟᱨ ᱞᱟᱹᱜᱤᱫ ᱛᱮ ᱠᱟᱡᱤ ᱛᱮᱧ ᱦᱤᱡᱩᱜ ᱜᱮ᱾ ᱟᱨ ᱚᱣᱟᱜ ᱡᱳᱡᱚᱱᱟ ᱫᱚ ᱪᱮᱱᱟᱜ? ᱚᱣᱟᱜ ᱡᱳᱡᱚᱱᱟ ᱫᱚ ᱟᱞᱮ ᱡᱮᱦᱮᱛᱩ PS meeting ᱨᱮ ᱥᱟᱵᱮᱱ ᱱᱤᱱᱟ ᱠᱚ ᱚᱠᱚᱭ ᱚᱣᱟᱜ ᱢᱮᱱᱟᱜᱼᱟ, ᱪᱤᱞᱠᱮᱱ ᱡᱟᱜᱟ ᱨᱮ, ᱪᱤᱞᱠᱮ ᱠᱚ ᱛᱟᱦᱮᱱ ᱛᱮᱱᱮ ᱥᱟᱵᱮᱭᱟᱜ ᱢᱤᱴᱤᱝ ᱨᱮᱠᱚ ᱠᱟᱡᱤᱭᱮ᱾ ᱮᱱᱨᱮ ᱟᱹᱞᱤᱧ ᱠᱟᱡᱤ ᱠᱮᱫ ᱠᱚᱣᱟᱞᱤᱧ, ᱱᱤᱠᱟ ᱱᱤᱠᱟ ᱢᱮᱰᱚᱢ ᱢᱮᱱᱟᱭᱮ, ᱟᱸᱰᱚ ᱵᱤᱫᱷᱚᱣᱟ, ᱟᱸᱰᱚ ᱟᱭᱟᱜ ᱦᱚᱱ ᱠᱤᱱ ᱦᱩᱰᱤᱧ ᱦᱩᱰᱤᱧ ᱟᱹᱠᱤᱱ, ᱢᱟᱱᱮ ᱱᱤᱱᱟ ᱚᱣᱟᱜ ᱪᱤᱞ ᱟᱭᱟᱜ ᱰᱚᱠᱩᱢᱮᱱᱴ ᱠᱚ ᱡᱟᱦᱟᱱᱟᱜ ᱦᱚᱸ ᱵᱟᱹᱱᱩᱜᱼᱟ᱾ ᱮᱱᱫᱚ ᱪᱤᱞᱠᱮ ᱱᱟᱢᱫᱟ ᱤᱭᱟᱹ ᱪᱤᱠᱟ ᱜᱮ? ᱮᱱᱫᱚ ᱢᱮᱛᱟᱜ ᱞᱤᱧᱟᱹ ᱠᱚ ᱥᱤᱫᱷᱟᱹ ᱰᱟᱭᱨᱮᱠᱴ ᱮᱱ ᱢᱤᱴᱤᱝ ᱨᱮ, ᱪᱤᱠᱟ ᱜᱮ? ᱚᱠᱚᱭᱟᱜ ᱡᱮᱦᱮᱛᱩ ᱰᱚᱠᱩᱢᱮᱱᱴ ᱵᱟᱹᱱᱩᱜ ᱫᱚ ᱰᱚᱠᱩᱢᱮᱱᱴ ᱠᱚᱠᱚ ᱨᱮᱰᱤ ᱠᱮ, ᱮᱱ ᱯᱚᱨᱮ ᱫᱚ ᱚᱣᱟᱜ ᱱᱟᱢᱮᱭᱟ ᱠᱚ ᱢᱮᱛᱟᱜ ᱞᱤᱧᱟᱹ᱾ ᱰᱚᱠᱩᱢᱮᱱᱴ ᱨᱮᱰᱤ ᱠᱮᱛᱮ ᱰᱚᱠᱩᱢᱮᱱᱴ ᱢᱟᱱᱮ ᱱᱤᱦᱟᱹᱛᱤ ᱟᱠᱚᱣᱟᱜ ᱢᱟᱱᱮ ᱟᱫᱷᱟᱨ ᱫᱚᱨᱠᱟᱨᱟ᱾ ᱱᱮ ᱦᱚᱱ ᱠᱤᱱᱮ ᱵᱟᱹᱱᱩᱜ ᱨᱮᱭᱚ, ᱚᱵᱚᱥᱥᱚ ᱟᱭᱟᱜ ᱛᱟᱭᱚᱜ ᱛᱮᱭᱟᱜ ᱫᱚᱨᱠᱟᱨ᱾ ᱪᱤᱠᱟᱹᱛᱮ ᱵᱟᱹᱱᱩᱜᱼᱟ? ᱟᱠᱚ ᱢᱟᱱᱮ ᱠᱚ ᱠᱚᱥᱪᱮᱱ ᱛᱟᱱᱟ ᱡᱮ ᱪᱤᱠᱟᱹᱛᱮ ᱵᱟᱹᱱᱩᱜᱼᱟ? ᱟᱫᱷᱟᱨ ᱠᱟᱨᱰ ᱥᱟᱵᱮᱱ ᱦᱚᱸ ᱠᱚ ᱱᱟᱢᱮ ᱛᱟᱱᱟ, ᱪᱤᱠᱟᱹᱛᱮ ᱵᱟᱹᱱᱩᱜᱼᱟ? ᱤᱱᱠᱟ ᱠᱚ ᱠᱟᱡᱤᱭᱮᱫ ᱞᱤᱧᱟ᱾ ᱮᱱᱫᱚ ᱦᱚᱱ ᱠᱤᱱᱮ ᱫᱚ ᱦᱩᱵᱟ ᱫᱟᱭᱩᱜᱼᱟ ᱱᱟ ᱨᱮᱭᱚ᱾ ᱪᱟᱭ ᱵᱚᱭ ᱨᱮᱫᱚ ᱮ ᱱᱤᱯᱟ ᱦᱚᱱ ᱠᱤᱱ ᱢᱮ ᱥᱠᱩᱞ ᱯᱟᱭ ᱛᱮ ᱨᱮᱭᱚ ᱥᱠᱩᱞ ᱨᱮᱠᱤᱱ ᱮᱢᱮᱭᱟ ᱱᱟ, ᱢᱟᱱᱮ ᱥᱠᱩᱞ ᱨᱮᱠᱤᱱ ᱯᱟᱲᱦᱟᱣ ᱫᱚ ᱥᱟᱨ ᱢᱟᱥᱴᱚᱨ ᱠᱚᱠᱚ ᱚᱞ ᱠᱮ ᱨᱮ ᱟᱫᱷᱟᱨ ᱠᱟᱨᱰ ᱦᱩᱵᱟ ᱫᱟᱭᱩᱜᱼᱟ᱾ ᱟᱭᱟᱜ ᱦᱚᱸ ᱦᱩᱵᱟ ᱫᱟᱭ᱾ ᱟᱹᱵᱤᱱ ᱱᱟᱥᱮᱱᱟᱜ ᱡᱚᱠᱟ ᱪᱮᱥᱴᱟ ᱱᱚᱜᱼᱚᱭ ᱵᱤᱱ, ᱤᱱᱤ ᱤᱫᱤ ᱠᱟᱛᱮ ᱥᱮᱱᱚᱜ ᱵᱤᱱ ᱟᱫᱷᱟᱨ ᱥᱮᱱᱴᱚᱨ, ᱮᱱᱛᱮ ᱵᱟᱭ ᱚᱪᱚᱭ ᱵᱤᱱ᱾ ᱡᱟᱦᱟᱸ ᱪᱤᱱᱟᱜ ᱯᱨᱚᱵᱞᱮᱢ ᱦᱚᱸ ᱵᱟᱝ ᱛᱟᱦᱮᱱᱟ ᱟᱫᱷᱟᱨ ᱨᱮ, ᱨᱟᱥᱚᱱ ᱨᱮᱦᱚᱸ ᱪᱮ ᱚᱱᱛᱚᱨᱫᱚᱭ ᱨᱮᱦᱚᱸ ᱪᱮ ᱵᱷᱚᱛᱟ ᱨᱮᱦᱚᱸ ᱪᱮ ᱚᱣᱟᱜ ᱨᱮᱦᱚᱸ᱾ ᱨᱟᱥᱚᱱ ᱠᱟᱨᱰ ᱨᱮᱫᱚ ᱡᱟᱦᱟᱱᱟᱜ ᱯᱨᱚᱵᱞᱮᱢ ᱠᱟ ᱦᱚᱸ ᱵᱟᱭ ᱱᱟ ᱦᱩᱱᱟ, ᱡᱮᱦᱮᱛᱩ ᱟᱠᱚᱣᱟᱜ ᱰᱚᱠᱩᱢᱮᱱᱴ ᱵᱟᱹᱱᱩᱜ ᱞᱟᱜᱮ ᱛᱮ ᱮᱢᱟᱭ ᱚᱰᱚᱨ᱾ ᱟᱫᱷᱟᱨ ᱜᱮ ᱱᱟ ᱰᱚᱠᱩᱢᱮᱱᱴ, ᱮᱱᱛᱮ ᱨᱮᱦᱚᱸ ᱟᱫᱷᱟᱨ ᱜᱮ ᱞᱟᱹᱠᱛᱤᱭᱟ᱾ ᱦᱮᱸ᱾ ᱚᱣᱟᱜ ᱦᱚᱸᱢ ᱠᱟᱡᱤ ᱠᱮᱫᱟ, ᱵᱤᱱᱟ ᱟᱫᱷᱟᱨ ᱛᱮ ᱠᱟ ᱦᱚᱸ ᱵᱟ᱾ ᱟᱢᱟᱜ ᱯᱟᱭᱴᱤ ᱡᱮᱦᱮᱛᱩ ᱦᱟᱛᱩ ᱨᱤᱱᱤᱡ ᱠᱟᱱᱟᱭ, ᱟᱢ ᱦᱟᱛᱩ ᱨᱤᱱ ᱜᱮ PS member ᱢᱮᱱᱟᱜ ᱢᱮᱭᱟ, ᱜᱟᱯᱟ ᱢᱮᱭᱟᱝ ᱤᱫᱤ ᱠᱟᱛᱮ ᱥᱮᱱᱚᱜ ᱢᱮ, ᱚᱠᱟᱨᱮ ᱠᱚ ᱟᱫᱷᱟᱨ ᱠᱚ ᱵᱟᱭ ᱛᱟᱱᱟ, ᱮᱱᱛᱮ ᱨᱮ ᱤᱫᱤ ᱠᱟᱛᱮ ᱟᱡ ᱵᱟᱭ ᱤᱫᱤ ᱦᱚᱪᱚᱭᱮᱢ, ᱮᱱᱛᱮ ᱛᱮ ᱵᱟᱹᱠᱤ ᱡᱟᱦᱟᱱᱟᱜ ᱪᱟᱣᱞᱮ ᱦᱚᱸ ᱵᱟ ᱪᱮ ᱚᱣᱟᱜ ᱦᱚᱸ ᱵᱟ ᱮᱱᱨᱮ ᱮᱯᱞᱟᱭ ᱱᱟ᱾ ᱪᱮᱫ ᱮᱢ ᱠᱟᱡᱤ ᱛᱟᱱᱟ? ᱴᱷᱤᱠ ᱜᱮᱭᱟ, ᱤᱧ ᱪᱮᱥᱴᱟᱭ ᱛᱟᱱᱟ, ᱤᱧ ᱪᱮᱥᱴᱟ ᱢᱟ ᱠᱟᱡᱤ ᱢᱟᱧ ᱠᱟᱡᱤ ᱞᱮᱫ ᱠᱚᱣᱟᱧ, ᱡᱚᱬᱮ ᱞᱮᱫ ᱠᱚᱣᱟᱧ ᱱᱤᱠᱟ ᱱᱤᱠᱟ ᱯᱨᱚᱵᱞᱮᱢ, ᱟᱠᱚᱣᱟᱜ ᱡᱟᱦᱟᱱᱟᱜ ᱦᱚᱸ ᱵᱟᱹᱱᱩᱜᱼᱟ, ᱩᱣᱟᱜ ᱦᱚᱸ ᱵᱟᱹᱱᱩᱜᱼᱟ, ᱡᱟᱦᱟᱱᱟᱜ ᱦᱚᱸ ᱵᱟᱹᱱᱩᱜᱼᱟ᱾ ᱱᱤᱠᱟ ᱟᱡᱵᱮᱥᱴᱚᱨ ᱩᱱᱠᱩ ᱠᱚ ᱤᱭᱟᱹ ᱠᱮᱫ ᱛᱮᱠᱚ ᱛᱟᱭᱤᱱ ᱛᱮ ᱢᱮᱱᱛᱮᱧ ᱠᱟᱡᱤ ᱠᱮᱫ ᱠᱚᱣᱟ᱾ ᱮᱱ ᱨᱮᱫᱚ ᱰᱚᱠᱩᱢᱮᱱᱴ ᱵᱟᱹᱱᱩᱜ ᱨᱮᱫᱚ ᱠᱟ ᱦᱚᱸ ᱵᱟ ᱠᱚ ᱢᱮᱛᱟᱫᱤᱧ ᱫᱚ ᱠᱟᱡᱤ ᱠᱤᱱ ᱛᱟᱹᱱᱟᱹᱧ, ᱟᱪᱪᱷᱟ, ᱰᱤᱞᱟᱨᱥᱤᱯ ᱠᱟᱡᱤ ᱛᱟᱱᱮ ᱥᱮᱱᱚᱜ ᱵᱤᱱ, ᱚᱸᱰᱮ ᱟᱡ ᱡᱟᱜᱟᱨ ᱵᱤᱱᱟ ᱱᱤᱡᱮᱛᱮ, ᱚᱸᱰᱮ ᱫᱩᱞᱟ ᱟᱞᱮ ᱦᱩᱱᱟᱝ ᱟᱡ ᱤᱫᱤ ᱠᱟᱛᱮ ᱥᱮᱱᱚᱜᱼᱟ ᱦᱩᱱᱟᱝ᱾ ᱮᱱᱫᱚ ᱟᱡ ᱠᱟᱭᱟ ᱟᱭᱟᱱᱟ ᱡᱮᱦᱮᱛᱩ ᱮᱱᱫᱚ ᱟᱡ ᱛᱚ ᱠᱟᱭᱟ ᱛᱟᱱᱟ ᱚᱸᱰᱮ ᱪᱤᱱᱟ ᱪᱤᱠᱟᱹ ᱮᱱᱫᱚ ᱥᱚᱨᱯᱚᱧᱪ ᱵᱚᱦᱩᱛ ᱨᱮᱧ ᱠᱟᱡᱤ ᱠᱮᱫ ᱱᱤᱠᱟ ᱱᱤᱠᱟ ᱩᱣᱟᱜ ᱵᱟᱹᱱᱩᱜᱼᱟ, ᱡᱟᱦᱟᱱᱟᱜ ᱵᱟᱹᱱᱩᱜᱼᱟ, ᱵᱚᱦᱩᱛ ᱦᱚᱭᱨᱟᱱ ᱨᱮ ᱢᱮᱱᱟᱜ ᱠᱚᱣᱟ᱾ ᱛᱚ ᱥᱚᱨᱯᱚᱧᱪ ᱢᱮᱱ ᱠᱮᱫᱟ ᱰᱚᱠᱩᱢᱮᱱᱴ ᱵᱮᱱᱟ ᱛᱚ ᱪᱤᱱᱟ ᱚᱠᱟ ᱦᱚᱸ ᱵᱟ ᱠᱚ ᱢᱮᱱᱮ ᱛᱟᱱᱟ ᱚᱸᱰᱮ ᱪᱤᱱᱟ ᱵᱚ ᱪᱤᱠᱟᱹᱭᱟ? ᱤᱱᱠᱟ ᱠᱟᱡᱤ ᱟᱹᱫᱤᱧᱟ᱾ ᱴᱷᱤᱠ ᱜᱮᱭᱟ, ᱟᱸᱡᱚᱢᱮᱫ ᱛᱟᱦᱮᱱ ᱯᱮ, ᱱᱚᱰᱮ ᱯᱨᱚᱵᱞᱮᱢ ᱦᱩᱭᱩᱜ ᱠᱟᱱᱟ, ᱦᱚᱭᱛᱳ ᱟᱡ ᱩᱲᱤᱭᱟᱹ ᱨᱚᱲ ᱵᱟᱭ ᱵᱩᱡᱷᱟᱹᱣ ᱫᱟᱲᱮᱭᱟᱜ ᱠᱟᱱᱛᱮ ᱵᱟᱭ ᱥᱮᱱᱚᱜ ᱠᱟᱱ ᱛᱟᱦᱮᱱ, ᱵᱟᱝᱠᱷᱟᱱ ᱟᱡ ᱩᱲᱤᱭᱟᱹ ᱛᱮ ᱡᱟᱦᱟᱸ ᱠᱚ ᱨᱚᱲᱟ ᱩᱱᱠᱩ ᱟᱡ ᱦᱚᱸ ᱵᱟᱭ ᱵᱩᱡᱷᱟᱹᱣ ᱫᱟᱲᱮᱭᱟᱜ ᱛᱟᱦᱮᱱ᱾